ᱥᱟᱱᱟᱢ ᱠᱚ ᱡᱚᱦᱟᱨ ᱜᱮ᱾ ᱡᱟᱦᱟᱸ ᱫᱚ 50 ᱠᱤᱞᱳ ᱜᱟᱱ ᱦᱩᱭᱩᱜᱼᱟ ᱱᱩᱭ ᱥᱩᱠᱨᱤ᱾ ᱡᱟᱦᱟᱸ ᱱᱚᱣᱟ ᱫᱚ ᱵᱚᱦᱚᱜ ᱠᱟᱱ ᱛᱟᱭᱟ, ᱱᱚᱣᱟ ᱫᱚ ᱵᱚᱨᱚ ᱠᱚᱛᱟᱭ ᱤᱱ ᱦᱟᱱᱟ ᱯᱟᱦᱴᱟ ᱨᱮ, ᱦᱟᱸᱰᱮ ᱦᱚᱴᱚᱜ ᱴᱷᱮᱱᱟᱜ᱾ ᱡᱮᱱᱚ ᱱᱚᱝᱠᱟ ᱠᱚᱲᱟ ᱠᱚ ᱠᱩᱴᱤ ᱠᱚ ᱪᱷᱩᱴᱟᱹᱣ ᱠᱟᱱᱟ ᱠᱚ ᱟᱹᱠᱷᱨᱤᱧ ᱞᱟᱜᱟᱫ ᱛᱮᱠᱚ᱾ ᱡᱟᱦᱟᱸ ᱥᱟᱱᱛᱟᱲ ᱟᱹᱛᱩ ᱨᱮᱱᱟᱜ ᱱᱚᱣᱟ ᱫᱚ, ᱚᱱᱟ ᱠᱩᱢᱵᱽᱨᱟᱹᱦᱩᱲᱤ ᱰᱩᱝᱨᱤ ᱫᱷᱟᱨᱮ ᱴᱟᱝᱜᱽᱨᱟᱥᱩᱲᱤ ᱟᱹᱛᱩ ᱨᱮ, ᱡᱟᱦᱟᱸ ᱱᱩᱠᱩ ᱠᱚᱲᱟ ᱠᱚ ᱟᱹᱰᱤ ᱥᱩᱛᱤ ᱠᱚ ᱪᱷᱩᱴᱟᱹᱣ ᱠᱟᱱᱟ᱾ ᱡᱟᱦᱟᱸ ᱱᱩᱠᱩ ᱠᱚᱲᱟ ᱠᱚ ᱱᱟᱜ ᱥᱟᱢᱟᱜᱮᱫ ᱛᱟᱵᱚᱱᱟ ᱠᱚ, ᱜᱮᱫ ᱠᱚᱠᱚ ᱪᱷᱩᱴᱟᱹᱣ ᱠᱟᱱᱟ᱾ ᱟᱨ ᱛᱮᱦᱮᱧ ᱫᱚ ᱱᱟᱜ ᱱᱚᱛᱮ ᱫᱚ ᱦᱟᱸᱜ ᱛᱮᱦᱮᱧ ᱫᱚ ᱱᱟᱜ ᱱᱮᱸᱰᱟ ᱯᱟᱨᱟᱵᱽ ᱞᱮᱠᱟ ᱥᱟᱠᱨᱟᱛ᱾ ᱱᱚᱝᱠᱟ ᱢᱤᱥᱨᱟ ᱠᱚ, ᱦᱚᱯᱚᱱ ᱮᱨᱟ ᱠᱚ, ᱫᱟᱹᱭ ᱠᱚ, ᱢᱟᱹᱭ ᱠᱚ ᱮᱢᱟᱱ ᱠᱚᱠᱚ ᱟᱹᱜᱩ ᱟᱠᱟᱫ ᱠᱚᱣᱟ᱾ ᱡᱟᱦᱟᱸ ᱱᱟᱜ ᱱᱚᱣᱟ ᱢᱟᱜᱽ ᱵᱚᱸᱜᱟ ᱠᱟᱱᱟ, ᱡᱟᱦᱟᱸ ᱢᱟᱜᱽ ᱵᱚᱸᱜᱟ ᱥᱟᱠᱨᱟᱛ ᱛᱟᱭᱚᱢ ᱛᱟᱭᱚᱢ ᱠᱚ ᱪᱷᱩᱴᱟᱹᱣ ᱠᱟᱱᱟ ᱠᱚ᱾ ᱛᱟᱨᱯᱚᱨᱮ ᱞᱟᱡ ᱫᱩᱦᱟᱹᱣ ᱱᱟᱦᱟᱜ ᱵᱟᱨ ᱦᱚᱲ ᱠᱤᱱ ᱪᱟᱞᱟᱜ ᱠᱟᱱᱟ᱾ ᱟᱨ ᱢᱤᱫᱴᱮᱱ ᱫᱚ ᱱᱟᱦᱟᱜ ᱦᱚᱧᱦᱟᱨᱤᱧ ᱠᱟᱱᱟᱭ, ᱡᱟᱦᱟᱸ ᱩᱱᱠᱤᱱ ᱦᱚᱸ ᱫᱟᱹᱦᱲᱤ ᱠᱟᱱᱟ ᱠᱤᱱ, ᱡᱟᱦᱟᱸ ᱩᱱᱠᱤᱱ ᱞᱟᱡ ᱫᱩᱦᱟᱹᱣ᱾ ᱟᱨ ᱜᱚ, ᱟᱨ ᱚᱠᱚᱭ? ᱟᱨ ᱢᱤᱫ ᱦᱚᱲ ᱞᱟᱡ ᱫᱩᱦᱟᱹᱣ᱾ ᱟᱨ ᱢᱤᱫ ᱦᱚᱲ ᱚᱱᱟ ᱠᱚ ᱥᱟᱲᱜᱮᱧ ᱛᱟᱠᱚ, ᱱᱩᱜᱼᱩ ᱱᱩᱠᱩ ᱠᱚᱫᱚ ᱮᱠᱷᱮᱱ ᱥᱟᱲᱜᱮᱧ ᱛᱟᱠᱚ᱾ ᱱᱩᱜᱼᱩ ᱱᱩᱭ ᱢᱤᱫᱴᱮᱱ ᱥᱟᱲᱜᱮᱧ, ᱱᱩᱜᱼᱩ ᱱᱩᱭ ᱢᱤᱫᱴᱮᱱ ᱥᱟᱲᱜᱮᱧ, ᱱᱩᱠᱩ ᱦᱚᱸ ᱥᱟᱲᱜᱮᱧ ᱛᱟᱠᱚ᱾ ᱡᱟᱦᱟᱸ ᱞᱟᱡ ᱱᱚᱰᱮ ᱫᱚᱦᱚ ᱟᱠᱟᱱᱟ, ᱡᱮ ᱡᱳᱨᱥᱳᱨ ᱪᱮᱛᱟᱱ ᱨᱮ ᱥᱟᱢᱟᱜ ᱠᱚ ᱪᱷᱩᱴᱟᱹᱣ ᱟᱠᱟᱱᱟ᱾ ᱡᱟᱦᱟᱸ ᱧᱮᱞᱟᱵᱚᱱ ᱫᱷᱤᱱᱟᱹᱝ ᱚᱠᱟ ᱞᱮᱠᱟ ᱩᱛᱩ ᱱᱟᱦᱟᱜ ᱪᱚᱸᱫᱟ ᱦᱩᱭᱩᱜ ᱠᱟᱱᱟ, ᱩᱛᱩ ᱚᱠᱟ ᱞᱮᱠᱟ ᱤᱥᱤᱱ ᱦᱩᱭᱩᱜ ᱠᱟᱱᱟ, ᱚᱱᱟ ᱱᱟᱦᱟᱜ ᱤᱭᱩᱴᱩᱵᱽ ᱨᱮᱦᱚᱸᱧ ᱫᱮᱠᱷᱟᱣ ᱟᱯᱮ ᱛᱟᱵᱚᱱᱟ᱾ ᱱᱤᱭᱟᱹ ᱫᱚ ᱱᱟᱦᱟᱜ ᱥᱟᱢᱟᱜ ᱡᱳᱨᱥᱳᱨ ᱠᱚ ᱪᱟᱹᱞᱩ ᱟᱠᱟᱱᱟ᱾ ᱦᱟᱸᱰᱮ ᱵᱤᱥᱤ ᱡᱟᱝ ᱠᱚ, ᱯᱟᱸᱡᱟᱨ ᱡᱟᱝ ᱠᱚ ᱱᱚᱰᱮ ᱢᱮᱱᱟᱜᱼᱟ᱾ ᱡᱟᱦᱟᱸ ᱛᱤᱱᱟᱹᱜ ᱜᱟᱱ ᱦᱚᱲ ᱦᱮᱡ ᱠᱟᱛᱮ ᱠᱚ ᱡᱤᱞ ᱠᱚᱠᱚ ᱵᱟᱪᱷᱟᱣ ᱤᱫᱤᱭᱟ, ᱚᱠᱚᱭ ᱚᱠᱟ ᱴᱷᱮᱱᱟᱜ ᱤᱫᱤᱭᱟ᱾ ᱱᱚᱜᱼᱚ ᱱᱟ ᱠᱚ ᱡᱟᱦᱟᱸ ᱡᱚᱢ ᱡᱚᱝ ᱞᱟᱜᱟᱫ ᱥᱤᱵᱤᱞᱟ᱾ ᱟᱨ ᱞᱮᱴᱚ ᱠᱚ ᱞᱟᱜᱟᱫ ᱛᱮᱫᱚ ᱱᱚᱝᱠᱟᱱ, ᱱᱚᱜᱼᱚ ᱱᱟ ᱠᱚ ᱤᱛᱤᱞ ᱤᱛᱤᱞᱟᱜ, ᱱᱚᱣᱟ ᱠᱚ ᱤᱛᱤᱞ ᱤᱛᱤᱞ ᱫᱷᱟᱨᱟ ᱜᱮ, ᱱᱚᱣᱟ ᱠᱚᱫᱚ ᱞᱮᱴᱚ ᱞᱟᱜᱟᱫ ᱟᱹᱰᱤ ᱵᱮᱥᱟ᱾ ᱦᱟᱱᱟ ᱱᱚᱛᱮ ᱨᱮ ᱤᱛᱤᱞ ᱢᱮᱱᱟᱜᱼᱟ᱾ ᱟᱨ ᱱᱚᱰᱮ ᱫᱚ ᱦᱚᱴᱚᱜ ᱴᱷᱮᱱᱟᱜ ᱡᱤᱞ ᱠᱟᱱᱟ ᱱᱟᱦᱟᱜ, ᱱᱚᱣᱟ ᱟᱹᱰᱤ ᱪᱟᱸᱜᱷᱟ ᱡᱤᱞ, ᱦᱟᱸᱰᱮ ᱵᱚᱦᱚᱜ ᱡᱤᱞ ᱦᱚᱸ ᱟᱹᱰᱤ ᱵᱷᱟᱜᱮ ᱜᱮ ᱧᱮᱞᱚᱜ ᱠᱟᱱᱟ᱾ ᱟᱨ ᱛᱮᱦᱮᱧ ᱫᱚ ᱱᱟᱦᱟᱜ ᱟᱹᱰᱤ ᱨᱚᱢᱚᱡᱽ, ᱟᱹᱰᱤ ᱠᱩᱥᱤ, ᱢᱟᱱᱮ ᱟᱹᱰᱤ ᱨᱟᱹᱥᱠᱟᱹ ᱨᱟᱹᱥᱠᱟᱹ ᱦᱟᱸᱜ ᱞᱮ ᱡᱚᱢᱟ᱾ ᱮᱠᱫᱚᱢ ᱯᱩᱨᱟᱹ ᱤᱛᱤᱞ᱾ ᱧᱮᱞ ᱵᱤᱱ, ᱚᱸᱰᱮ ᱜᱮᱫᱮᱜᱼᱟ ᱠᱤᱱ, ᱜᱚᱢᱠᱮ ᱛᱟᱹᱠᱤᱱ ᱜᱮᱫ ᱠᱤᱱ ᱪᱷᱩᱴᱟᱹᱣ ᱠᱟᱱᱟ᱾ ᱮᱱᱠᱷᱟᱱ ᱩᱱᱠᱤᱱ ᱫᱚ ᱦᱟᱸᱜ ᱢᱟᱦᱟᱢᱟᱱ ᱜᱚᱢᱠᱮ ᱠᱟᱱᱟ ᱠᱤᱱ ᱱᱚᱣᱟ ᱥᱩᱠᱨᱤ ᱰᱤᱯᱟᱨᱴᱢᱮᱱᱴ ᱨᱮᱱ᱾ ᱟᱹᱰᱤ ᱡᱳᱨᱥᱳᱨ ᱠᱤᱱ ᱪᱷᱩᱴᱟᱹᱣ ᱠᱟᱱᱟ᱾ ᱟᱨ ᱟᱪᱪᱷᱟ, ᱧᱮᱞ ᱛᱟᱵᱚᱱ ᱯᱮ, ᱠᱚᱢᱮᱱᱴ, ᱥᱮᱭᱟᱨ, ᱞᱟᱭᱤᱠ ᱛᱟᱵᱚᱱ ᱯᱮ᱾ ᱱᱤᱦᱟᱹᱛᱤ ᱤᱧ 1000ᱴᱤ ᱞᱟᱭᱤᱠ ᱱᱤᱦᱟᱹᱛᱤ ᱫᱚᱨᱠᱟᱨ᱾ ᱞᱚᱲᱟᱜ ᱠᱟᱱᱟ, 1000ᱴᱤ ᱞᱟᱭᱤᱠ ᱱᱤᱦᱟᱹᱛᱤ ᱮᱢᱟᱜ ᱛᱟᱵᱚᱱ ᱯᱮ᱾ ᱡᱟᱦᱟᱱᱟᱜ ᱜᱮ ᱜᱮᱫ ᱪᱟᱜᱟᱲ ᱤᱫᱤ ᱜᱚᱫ ᱠᱮᱜᱼᱟ ᱠᱤᱱ᱾ ᱟᱹᱰᱤ ᱨᱟᱹᱥᱠᱟᱹ ᱜᱮ ᱧᱮᱞᱚᱜ ᱠᱟᱱᱟ, ᱟᱹᱰᱤ ᱤᱛᱤᱞ ᱜᱮ ᱧᱮᱞᱚᱜ ᱠᱟᱱᱟ᱾ ᱱᱩᱠᱩ ᱜᱤᱫᱽᱨᱟᱹ ᱠᱚ ᱡᱟᱦᱟᱸ ᱠᱚ ᱠᱮᱭᱚᱝ ᱞᱮᱠᱟ ᱠᱚ ᱠᱚᱭᱚᱜ ᱟᱠᱟᱫ ᱛᱟᱞᱮᱭᱟ ᱠᱚ᱾ ᱦᱮᱸ, ᱩᱞᱤ ᱫᱟᱜ ᱠᱚ ᱵᱟᱹᱵᱩ ᱟᱞᱚᱯᱮ ᱡᱚᱨᱚᱭ ᱛᱟᱵᱚᱱᱟ᱾ ᱦᱚᱸ, ᱦᱚᱸ, ᱦᱚᱸ᱾ ᱡᱟᱭᱦᱳᱠ, ᱥᱟᱢᱟᱜ ᱪᱟᱵᱟ ᱦᱩᱭ ᱜᱚᱫ ᱠᱟᱱᱟ ᱱᱟᱦᱟᱜ, ᱟᱨ ᱠᱤᱪᱷᱩ ᱢᱮᱱᱟᱜᱼᱟ᱾ ᱤᱱᱟᱹ ᱯᱚᱨᱮ ᱱᱤᱛᱚᱜ ᱦᱟᱱᱛᱮ ᱵᱚᱞ ᱮᱱᱮᱡ ᱦᱩᱭᱩᱜ ᱠᱟᱱᱟ, ᱦᱟᱱᱟ ᱠᱩᱥᱰᱟᱹᱦᱤ ᱯᱩᱲᱤᱭᱟᱹ ᱥᱮᱫ ᱨᱮ, ᱚᱱᱛᱮ ᱪᱟᱞᱟᱣ ᱦᱩᱭᱩᱜᱼᱟ᱾ ᱚᱸᱰᱮ ᱦᱚᱸ ᱨᱳᱥᱳᱭ ᱦᱩᱭᱩᱜᱼᱟ᱾ ᱪᱟᱠᱷᱱᱟ ᱠᱚ ᱦᱚᱸ ᱤᱫᱤ ᱦᱩᱭᱩᱜᱼᱟ, ᱟᱹᱠᱷᱨᱤᱧ ᱠᱚ᱾ ᱦᱮᱸ, ᱛᱚᱵᱮ ᱴᱷᱤᱠ ᱜᱮᱭᱟ᱾ ᱢᱟ ᱫᱚᱥᱨᱟ ᱧᱟᱯᱟᱢ ᱨᱮ ᱛᱚᱵᱮ ᱢᱟ ᱥᱟᱱᱟᱢ ᱠᱚ ᱡᱚᱦᱟᱨ ᱜᱮ᱾